ᱫᱷᱚᱨᱚᱢ ᱜᱮ ᱡᱚᱛᱚ ᱠᱷᱚᱱᱟᱜ ᱢᱟᱨᱮ ᱫᱷᱚᱨᱚᱢ ᱠᱟᱱᱟ᱾ ᱟᱵᱚ ᱜᱮ ᱱᱚᱣᱟ ᱫᱤᱥᱚᱢ ᱨᱮᱱ ᱡᱚᱛᱚ ᱠᱷᱚᱱ ᱢᱟᱨᱮ ᱦᱚᱲ, ᱢᱟᱨᱮ ᱢᱟᱹᱱᱢᱤ, ᱢᱟᱱᱮ ᱡᱟᱦᱟᱸᱭ ᱠᱚ ᱢᱮᱛᱟ ᱠᱚᱣᱟ ᱤᱝᱨᱮᱡᱤ ᱛᱮ ᱢᱚᱰᱟᱨᱱ ᱢᱮᱱ ᱵᱟ ᱦᱤᱭᱩᱢᱮᱱ ᱵᱤᱝ, ᱦᱳᱢᱳ ᱥᱮᱯᱤᱭᱮᱱ ᱡᱟᱦᱟᱸᱭ ᱠᱚ ᱢᱮᱛᱟ ᱠᱚ ᱠᱟᱱᱟ, ᱩᱱᱠᱩ ᱠᱟᱱᱟ ᱵᱚᱱ ᱟᱵᱚ ᱜᱮ᱾ ᱱᱚᱣᱟ ᱫᱤᱥᱚᱢ ᱨᱮᱭᱟᱜ, ᱱᱚᱣᱟ ᱫᱤᱥᱚᱢ ᱫᱚ ᱟᱵᱚ ᱜᱮᱵᱚᱱ ᱵᱮᱱᱟᱣ ᱨᱟᱠᱟᱵ ᱟᱠᱟᱫᱟ᱾ ᱱᱚᱣᱟ ᱫᱤᱥᱚᱢ ᱨᱮᱭᱟᱜ ᱞᱟᱭ ᱞᱟᱠᱪᱟᱨ ᱟᱵᱚ ᱜᱮᱵᱚᱱ ᱛᱚᱞ ᱟᱠᱟᱫᱟ, ᱟᱵᱚ ᱜᱮᱵᱚᱱ ᱥᱤᱨᱡᱟᱹᱣ ᱟᱠᱟᱫᱟ, ᱟᱵᱚ ᱜᱮᱵᱚᱱ ᱞᱟᱦᱟ ᱤᱫᱤ ᱟᱠᱟᱫᱟ ᱵᱚᱱ, ᱦᱟᱨᱟ ᱵᱩᱨᱩ ᱟᱠᱟᱫᱟ ᱵᱚᱱ᱾ ᱟᱨ ᱮᱠᱮᱱ ᱮᱴᱟᱜ ᱠᱚ ᱡᱟᱦᱟᱸᱭ ᱛᱟᱭᱚᱢ ᱛᱮ ᱡᱟᱦᱟᱸᱭ ᱠᱚ ᱦᱮᱡ ᱟᱠᱟᱱᱟ ᱱᱚᱣᱟ ᱫᱤᱥᱚᱢ ᱨᱮ, ᱩᱱᱠᱩ ᱫᱚ ᱟᱵᱚ ᱡᱟᱦᱟᱸ ᱵᱚᱱ ᱛᱮᱭᱟᱨ ᱞᱮᱫᱟ, ᱥᱮ ᱠᱷᱮᱛ ᱵᱟᱹᱫᱽ ᱦᱩᱭᱩᱜ, ᱟᱛᱳ ᱴᱚᱞᱟ ᱦᱩᱭᱩᱜ, ᱵᱟᱸᱫᱷ ᱯᱩᱠᱷᱨᱤ ᱦᱩᱭᱩᱜ ᱟᱨ ᱞᱟᱭᱼᱞᱟᱠᱪᱟᱨ ᱦᱩᱭᱩᱜ, ᱵᱟᱦᱨᱮ ᱠᱷᱚᱱ ᱦᱮᱡ ᱦᱚᱲ ᱫᱚ ᱚᱱᱟ ᱠᱚᱜᱮ ᱠᱚ ᱦᱟᱢᱮᱴ ᱟᱠᱟᱫᱟ᱾ ᱦᱟᱢᱮᱴ ᱦᱟᱢᱮᱴ ᱛᱮᱠᱚ ᱪᱤᱠᱟᱹᱣ ᱟᱠᱟᱫᱟ, ᱮᱠᱫᱚᱢ ᱠᱚ ᱨᱮᱡ ᱪᱟᱵᱟᱣ ᱟᱠᱟᱫ ᱵᱚᱱᱟ, ᱥᱤᱵᱚᱲ ᱪᱟᱵᱟᱣ ᱟᱠᱟᱫ ᱵᱚᱱᱟ ᱠᱚ᱾ ᱮᱠᱫᱚᱢ ᱟᱵᱚᱣᱟᱜ ᱫᱚ ᱪᱮᱫ ᱩᱯᱨᱩᱢ ᱦᱩᱭ ᱠᱟᱱ ᱛᱟᱵᱚᱱᱟ? ᱡᱮ ᱟᱵᱚᱣᱟᱜ ᱩᱯᱨᱩᱢ ᱫᱚ ᱦᱩᱭᱩᱜ ᱠᱟᱱᱟ ᱨᱮᱸᱜᱮᱡ ᱟᱨ ᱵᱷᱟᱜᱽᱣᱟ ᱰᱮᱸᱜᱟ, ᱚᱲᱮᱡ ᱜᱮᱸᱫᱽᱨᱮᱡ ᱵᱷᱟᱜᱽᱣᱟ ᱰᱮᱸᱜᱟ ᱟᱨ ᱫᱷᱮᱫᱨᱮ ᱨᱟᱹᱯᱩᱫ ᱚᱲᱟᱜ ᱛᱟᱵᱚᱱ, ᱱᱚᱣᱟ ᱦᱩᱭ ᱠᱟᱱᱟ ᱟᱹᱫᱤᱵᱟᱹᱥᱤ ᱥᱟᱱᱛᱟᱲ ᱠᱚᱣᱟᱜ ᱩᱯᱨᱩᱢ᱾